ᱮ ᱥᱚᱭᱟ ᱫᱤᱫᱤ, ᱟᱨ ᱵᱷᱮᱠᱥᱤᱱ ᱫᱚ ᱛᱤᱥ? ᱵᱷᱮᱠᱥᱤᱱ? ᱦᱮᱸ? ᱞᱟᱦᱟ ᱯᱮ ᱦᱟᱛᱟᱣ ᱠᱮᱫᱟ? ᱦᱮᱸ? ᱚ, ᱫᱚᱥᱟᱨᱟᱜ ᱫᱚ ᱦᱤᱡᱩᱜ ᱦᱟᱸᱜ ᱢᱮᱭᱟᱝ᱾ ᱩᱥᱟᱹᱨᱟ ᱦᱤᱞᱳᱜ᱾ ᱩᱥᱟᱹᱨᱟ ᱦᱤᱞᱳᱜ ᱢᱮᱭᱟᱝ ᱦᱤᱡᱩᱜᱼᱟ᱾ ᱦᱚᱞᱟ ᱦᱚᱸ ᱛᱟᱦᱮᱸ ᱠᱟᱱ ᱜᱮᱭᱟ᱾ ᱚᱠᱟᱨᱮ ᱠᱩᱠᱩ ᱜᱚᱰᱟ ᱨᱮ? ᱟᱵᱮᱱ ᱪᱟᱞᱟᱜ ᱵᱮᱱ, ᱟᱵᱮᱱ ᱫᱚᱵᱮᱱ ᱴᱷᱤᱠᱚᱜᱼᱟ᱾ ᱢᱟ᱾ ᱵᱮᱦᱩᱥ ᱠᱤᱫᱤᱧᱟ᱾ ᱪᱮᱫᱟᱜ? ᱤᱧ ᱨᱮ ᱯᱮᱥᱮᱱᱴ ᱠᱚ ᱫᱟᱹᱲ ᱪᱟᱵᱟ ᱠᱮᱫ᱾ ᱟᱢ ᱢᱟ ᱫᱚ ᱢᱟᱹᱞᱤᱠ ᱠᱟᱱᱮ᱾ ᱪᱮᱫᱟᱜ ᱟᱫᱚ ᱠᱤᱱ ᱜᱚᱲᱚ ᱟᱫᱮᱭᱟ? ᱟᱫᱚ ᱚᱱᱠᱟ ᱠᱟᱱ ᱜᱮᱭᱟ, ᱥᱟᱭᱟ ᱫᱤᱫᱤ ᱦᱚᱸ᱾ ᱥᱟᱭᱟ ᱫᱤᱫᱤ ᱫᱚ ᱥᱟᱭᱟ ᱞᱮᱠᱟ ᱜᱮ᱾ ᱪᱟᱞᱟᱜ ᱢᱮ᱾ ᱥᱟᱭᱟ ᱫᱤᱫᱤ ᱦᱚᱸ ᱚᱱᱮ ᱚᱱᱠᱟ ᱡᱟᱹᱠᱤ ᱦᱚᱸ ᱵᱟᱹᱱᱩᱜ᱾ ᱥᱟᱹᱲᱤ ᱦᱚᱸ ᱵᱟᱹᱱᱩᱜ᱾ ᱦᱟᱹᱱᱤ᱾ ᱦᱚᱲᱢᱚ ᱪᱟᱵᱟᱭᱮᱱ᱾ ᱭᱟ, ᱪᱟᱲ ᱵᱟᱠᱷᱨᱟ ᱦᱟᱱᱟ ᱤᱫᱤ ᱢᱮ᱾ ᱪᱟᱲ ᱤᱫᱤ ᱵᱤᱨ ᱠᱟᱱᱟ ᱠᱚ᱾ ᱪᱟᱲ, ᱪᱟᱲ᱾ ᱦᱮᱸ, ᱚᱱᱟ ᱛᱮᱜᱮ᱾ ᱮᱭ᱾ ᱱᱮᱯᱟᱞ ᱞᱮᱠᱟ ᱢᱮᱱᱟᱜ ᱧᱮᱞ ᱠᱟᱜ ᱢᱮ᱾ ᱪᱟᱲ, ᱪᱟᱲ᱾ ᱮᱭ, ᱤᱫᱤ ᱢᱮ, ᱤᱫᱤ ᱢᱮ᱾ ᱮᱭᱟ᱾ ᱮᱭ, ᱦᱟᱱᱟ ᱟᱲᱮ ᱠᱚ, ᱦᱟᱱᱟ ᱟᱲᱮ ᱠᱚ᱾ ᱦᱟᱱᱟ ᱟᱲᱮ ᱠᱚ᱾ ᱦᱮᱭ, ᱦᱮᱭ᱾ ᱩᱱᱤ ᱫᱚ ᱵᱟᱝ ᱯᱟᱛᱟ ᱨᱮ᱾ ᱪᱮᱛᱟᱱ ᱧᱚᱜ, ᱪᱮᱛᱟᱱ ᱧᱚᱜ᱾ ᱪᱮᱛᱟᱱ ᱧᱚᱜ, ᱪᱮᱛᱟᱱ ᱧᱚᱜ᱾ ᱪᱮᱛᱟᱱ ᱨᱮ᱾ ᱯᱮᱥᱮᱱᱴ ᱠᱚ ᱜᱚᱲᱚ ᱤᱧ ᱠᱟᱱᱟ, ᱯᱮᱥᱮᱱᱴ ᱠᱚ ᱦᱮᱡ ᱠᱟᱱᱟ᱾ ᱜᱟᱹᱴᱤᱭᱟᱜ ᱫᱚ ᱞᱟᱛᱟᱨ ᱟᱵᱮᱱ ᱵᱚᱨᱚ᱾ ᱠᱮᱯᱟ᱾ ᱦᱟᱹᱱᱤ ᱴᱷᱮᱱ᱾ ᱨᱮᱭᱟᱲ ᱠᱮᱫᱮᱭᱟ ᱯᱟᱥᱮ ᱚᱱᱟ ᱠᱚ᱾ ᱴᱷᱤᱠ ᱜᱮ ᱟᱹᱭᱠᱟᱹᱣ ᱵᱟᱲᱟ, ᱴᱷᱤᱠ ᱜᱮ ᱟᱹᱭᱠᱟᱹᱣ ᱵᱟᱲᱟ᱾ ᱵᱟᱹᱭ ᱵᱟᱹᱭ ᱛᱮ, ᱢᱚᱡᱽ ᱛᱮ᱾ ᱢᱚᱡᱽ ᱛᱮ᱾ ᱜᱚᱨᱚᱢ ᱦᱚᱸ ᱵᱟᱝ ᱪᱟᱵᱟ ᱞᱮᱱᱟ᱾ ᱚᱠᱟ ᱞᱮᱠᱟ ᱥᱟᱭᱟ? ᱥᱟᱭᱟ ᱚᱸᱰᱮ ᱠᱚ ᱰᱚᱵᱚᱜ ᱜᱮᱭᱟ᱾ ᱵᱟᱝ ᱦᱩᱭ ᱠᱟᱱ ᱛᱟᱢᱟ ᱰᱚᱵᱚᱜ᱾ ᱚᱱᱟ ᱢᱟᱜ ᱫᱚ ᱚᱱᱠᱟ ᱚᱯᱟᱨᱮᱥᱚᱱ ᱦᱩᱭᱱᱟ? ᱦᱮᱸ, ᱚᱯᱟᱨᱮᱥᱚᱱ ᱦᱩᱭᱱᱟ ᱚᱱᱟ ᱦᱚᱸ᱾ ᱧᱩᱭ ᱢᱮ ᱛᱷᱚᱲᱟ ᱜᱟᱱ ᱫᱚ᱾